ᱦᱟᱭ ᱜᱟᱛᱮ ᱠᱚ, ᱵᱟᱥᱠᱮ ᱵᱨᱳ ᱚᱯᱷᱤᱥᱤᱭᱟᱞ ᱪᱮᱱᱮᱞ ᱨᱮ ᱥᱟᱹᱜᱩᱱ ᱫᱟᱨᱟᱢ᱾ ᱟᱨ ᱛᱮᱦᱮᱧ ᱞᱮ ᱪᱟᱞᱟᱜ ᱠᱟᱱᱟ ᱡᱟᱜᱮ ᱨᱚᱡᱚ ᱞᱟᱹᱜᱤᱫ ᱥᱚᱯᱤᱝ ᱢᱚᱞ᱾ ᱛᱚ ᱫᱮᱞᱟ ᱵᱚᱱ᱾ ᱯᱷᱟᱭᱱᱟᱞᱤ ᱜᱟᱭᱥ, ᱥᱮᱴᱮᱨ ᱦᱩᱭ ᱠᱟᱱᱟᱞᱮ᱾ ᱟᱨ ᱧᱮᱞ ᱫᱟᱲᱮᱭᱟᱜ ᱠᱟᱱᱟ ᱯᱮ, ᱟᱫᱚ ᱡᱟᱜᱮ ᱵᱟᱫᱟᱢᱵᱟᱲᱤ ᱥᱚᱯᱤᱝ ᱢᱚᱞ, ᱡᱟᱜᱮ ᱞᱟᱹᱭ ᱫᱟᱯᱮ ᱥᱚᱯᱤᱝ ᱢᱚᱞ, ᱡᱟᱜᱮ ᱞᱟᱹᱭ ᱫᱟᱯᱮ ᱵᱚᱥ ᱥᱴᱮᱱᱰ, ᱵᱟᱫᱟᱢᱵᱟᱲᱤ ᱞᱮ ᱦᱮᱡ ᱟᱠᱟᱱᱟ᱾ ᱛᱚ ᱜᱟᱭᱥ, ᱟᱨ ᱦᱟᱱᱮ ᱛᱟᱨᱟ ᱡᱩᱰᱤᱭᱳ, ᱡᱩᱰᱤᱭᱳ ᱦᱟᱱᱟᱲᱮ ᱧᱮᱞ ᱞᱮ ᱪᱟᱞᱟᱜ ᱠᱟᱱᱟ᱾ ᱛᱚ ᱧᱮᱞ ᱤᱫᱤᱭᱮᱫᱼᱟ ᱞᱮ ᱱᱟᱦᱟᱜ᱾ ᱜᱟᱭᱥ, ᱛᱟᱲᱟᱢ ᱛᱮᱞᱮ ᱪᱟᱞᱟᱣ ᱠᱟᱱᱟ᱾ ᱡᱟᱠᱤ ᱟᱞᱮᱭᱟᱜ ᱴᱤᱢ ᱱᱤᱛᱚᱜ ᱫᱚ ᱦᱮᱡ ᱟᱠᱟᱱᱟᱞᱮ ᱢᱟᱨᱟᱝ ᱨᱚᱡᱚ ᱵᱟᱡᱟᱨ ᱠᱷᱟᱹᱛᱤᱨ᱾ ᱪᱟᱞᱟᱣ ᱤᱫᱤ ᱞᱮᱱ ᱜᱮᱵᱚᱱ᱾ ᱛᱚ ᱯᱚᱨ ᱯᱚᱨ ᱱᱟᱦᱟᱜ ᱤᱧ ᱫᱮᱠᱷᱟᱣ ᱯᱮᱭᱟ, ᱯᱚᱨ ᱯᱚᱨ ᱚᱠᱟ ᱠᱚᱨᱮ ᱞᱮ ᱪᱮᱫ ᱞᱮ ᱪᱤᱠᱟᱹᱭᱟ᱾ ᱫᱮᱞᱟ ᱵᱚᱱ᱾ ᱟᱨ ᱱᱚᱝᱠᱟᱛᱮ ᱠᱚᱯᱲᱚ ᱵᱷᱤᱲ ᱪᱟᱵᱟ ᱟᱠᱟᱱᱟ᱾ ᱛᱚ ᱱᱚᱜᱼᱚ ᱱᱚᱸᱰᱮ ᱱᱟᱦᱟᱜ ᱞᱮ ᱱᱟᱥᱮᱱᱟᱜ ᱵᱚᱞᱚ ᱧᱚᱜ ᱦᱩᱭᱩᱜᱼᱟ᱾ ᱱᱚᱣᱟ ᱛᱟᱵᱚ ᱢᱳᱵᱟᱭᱤᱞ ᱨᱮ ᱚᱸᱰᱮ ᱫᱚᱠᱟᱱ ᱠᱚ ᱢᱮᱱᱟᱜ ᱟᱠᱟᱫᱼᱟ᱾ ᱛᱚ ᱢᱟᱲᱟᱝ ᱥᱮᱫ ᱞᱮ ᱪᱟᱞᱟᱜ ᱠᱟᱱᱟ᱾ ᱢᱟᱲᱟᱝ ᱥᱮᱫ ᱨᱮ ᱟᱞᱮᱭᱟᱜ ᱡᱤᱱᱤᱥ ᱠᱚ ᱢᱮᱱᱟᱜᱼᱟ᱾ ᱛᱚ ᱫᱮᱠᱷᱟᱣ ᱟᱯᱮ ᱛᱟᱵᱚᱱᱟᱹᱧ ᱱᱟᱜ, ᱫᱮᱞᱟ ᱵᱚᱱ ᱛᱚᱵᱮ ᱵᱟᱝ ᱵᱤᱞᱚᱢ ᱛᱮ ᱪᱟᱞᱟᱣ ᱞᱮᱱ ᱜᱮᱵᱚᱱ᱾ ᱧᱮᱞ ᱫᱟᱲᱮᱭᱟᱜ ᱠᱟᱱᱟ ᱯᱮ, ᱚᱸᱰᱮ ᱫᱚᱛᱚ ᱠᱚ ᱧᱮᱞ ᱞᱮᱜᱼᱟ ᱞᱮ, ᱡᱟᱠᱤ ᱥᱚᱥᱛᱟ ᱵᱚᱥᱛᱟ ᱵᱚᱥᱛᱟ᱾ ᱟᱨ ᱨᱚᱡᱚ ᱵᱟᱡᱟᱨ ᱞᱮ ᱦᱮᱡ ᱟᱠᱟᱱᱟ᱾ ᱱᱚᱰᱮ ᱧᱮᱞ ᱢᱮ, ᱛᱤᱱᱟᱹᱜ ᱢᱟᱨᱟᱝ ᱢᱟᱨᱟᱝ ᱦᱮᱱᱟᱜᱼᱟ᱾ ᱦᱟᱱᱮ ᱢᱟ ᱚᱱᱟ ᱫᱚ ᱟᱹᱰᱤ ᱵᱮᱥ ᱧᱮᱞᱚᱜ ᱠᱟᱱᱟ᱾ ᱪᱟᱸᱜᱟ ᱜᱮ ᱦᱟᱱᱮ ᱧᱩᱨᱩ ᱞᱟᱲᱟ ᱠᱟᱛᱮ ᱠᱚᱴᱟ ᱫᱚ᱾ ᱚᱱᱟ ᱯᱮᱱᱴ ᱠᱚᱫᱚ ᱛᱤᱱᱟᱹᱜ ᱤᱫᱤᱭᱟ ᱠᱟᱨᱵᱚᱱ ᱨᱮᱱᱟᱜ? ᱦᱳᱭ, ᱵᱚᱵᱚᱞ ᱜᱮ ᱯᱮᱱᱴ 400 ᱴᱟᱠᱟ ᱜᱟᱱ ᱞᱟᱜᱟᱜᱼᱟ᱾ 400 ᱴᱟᱠᱟ ᱜᱟᱱ ᱞᱟᱹᱭ ᱤᱧ ᱱᱚᱣᱟ᱾ ᱟᱨ 300 ᱠᱚᱛᱮ ᱮᱢᱚᱜ ᱠᱷᱟᱱ ᱫᱚ ᱵᱮᱥ ᱠᱚᱜᱼᱟ᱾ ᱠᱩᱱᱩ, ᱱᱚᱣᱟ ᱫᱚᱛᱚ ᱠᱚ᱾ ᱛᱚ ᱜᱟᱭᱥ, ᱱᱚᱰᱮ ᱫᱚᱛᱚ ᱞᱮ ᱧᱮᱞᱮᱜᱼᱟ᱾ ᱧᱮᱞ ᱫᱟᱲᱮᱭᱟᱜ ᱠᱟᱱ ᱛᱤᱱᱟᱹᱜ ᱢᱮᱱᱟᱜᱼᱟ ᱥᱟᱢᱱᱟ ᱯᱟᱦᱴᱟ ᱥᱮᱫ ᱞᱮᱠᱟᱛᱤᱧ ᱪᱟᱞᱟᱣ ᱞᱮᱱ ᱜᱮ᱾ ᱛᱚ ᱜᱟᱭᱥ, ᱛᱚ ᱜᱟᱭᱥ, ᱚᱸᱰᱮ ᱠᱷᱚᱡ ᱫᱚᱞᱮ ᱱᱤᱛᱚᱜ ᱫᱚ ᱧᱮᱞ ᱵᱟᱲᱟ ᱠᱮᱫᱟ, ᱨᱮᱴ ᱠᱚᱞᱮ ᱠᱩᱞᱤ ᱠᱮᱫᱟ᱾ 350 ᱴᱟᱠᱟ ᱢᱤᱫᱴᱤᱡ ᱞᱟᱹᱭ ᱠᱮᱫᱟ ᱯᱮᱱᱴ ᱫᱚ, ᱟᱨ ᱫᱚᱛᱚ ᱫᱚ ᱞᱟᱹᱭ ᱠᱮᱫ ᱛᱟᱵᱚᱱᱟ 250᱾ ᱪᱟᱞᱟᱜ ᱠᱟᱱᱟᱞᱮ ᱟᱨ ᱢᱤᱫ ᱥᱮᱫ᱾ ᱛᱚ ᱦᱟᱱᱛᱮ ᱫᱮᱠᱷᱟ ᱡᱟᱠ, ᱱᱚᱜᱼᱚ ᱱᱚᱣᱟ ᱢᱟᱨᱠᱮᱴ ᱨᱮ ᱪᱮᱫ ᱞᱮᱠᱟ ᱠᱩᱞᱤ ᱵᱩᱡᱷᱟᱹᱣ ᱦᱩᱭᱩᱜᱼᱟ᱾ ᱫᱚᱛᱚ ᱠᱚᱢᱟ ᱱᱤᱭᱟᱹ ᱛᱤᱱᱟᱹᱜ ᱞᱟᱹᱭᱮᱜᱼᱟ, ᱠᱩᱞᱤ ᱦᱩᱭᱩᱜᱼᱟ ᱱᱚᱰᱮ ᱦᱚᱸ᱾ ᱫᱮ, ᱠᱩᱞᱤ ᱞᱮᱱ ᱜᱮᱵᱚᱱ, ᱠᱩᱞᱤ ᱠᱩᱞᱤ ᱛᱮᱜᱮ ᱵᱚᱱ, ᱤᱱᱟᱹ ᱯᱚᱨᱮ ᱵᱚᱱ ᱜᱟᱭᱥ, ᱚᱱᱟ ᱢᱩᱥᱨᱤ ᱵᱟᱞᱟ᱾ ᱩᱱᱤ ᱱᱚᱣᱟ ᱫᱚ ᱟᱨᱚ ᱠᱚ ᱥᱟᱵ ᱠᱮᱭᱟ, ᱦᱮᱸ? ᱫᱷᱚᱨ ᱱᱚᱣᱟ ᱫᱚ᱾ ᱯᱩᱸᱰᱟᱜ ᱫᱚ ᱫᱩᱲᱩᱵ ᱦᱟᱹᱠᱩᱢ ᱥᱟᱵ ᱠᱚ ᱞᱟᱹᱜᱤᱫ ᱥᱮ ᱚᱱᱟ ᱫᱚ? ᱱᱚᱝᱠᱟᱧ ᱠᱟᱱᱟ, ᱯᱩᱸᱰᱟᱜ ᱟᱞᱚᱢ ᱟᱹᱜᱩᱭᱟ᱾ ᱯᱩᱸᱰᱟᱜ ᱜᱮ ᱤᱫᱤ ᱢᱮ᱾ ᱦᱮᱸ, ᱱᱚᱣᱟ ᱢᱩᱥᱨᱤ ᱧᱮᱞ ᱫᱟᱲᱮᱭᱟᱜ ᱠᱟᱱᱟ, ᱢᱩᱥᱨᱤ᱾ ᱱᱚᱣᱟ ᱛᱮ ᱦᱟᱹᱠᱩ ᱜᱮᱨ ᱨᱮᱱᱟᱜ ᱞᱮ ᱪᱟᱞᱟᱜ ᱞᱟᱹᱜᱤᱫ᱾ ᱧᱮᱞ ᱢᱮ, ᱫᱚᱛᱚ ᱠᱚ ᱧᱮᱞ ᱢᱮ ᱯᱩᱨᱟᱹ᱾ ᱤᱧ ᱦᱚᱸ ᱚᱱᱟ ᱠᱚᱨᱮᱧ ᱧᱮᱞ ᱞᱮᱜᱮ ᱫᱚᱛᱚ᱾ ᱠᱷᱟᱥᱟ ᱦᱚᱸ᱾ ᱛᱚ ᱜᱟᱭᱥ, ᱯᱷᱟᱭᱱᱟᱞᱤ ᱱᱩᱭ ᱠᱚᱲᱟ ᱜᱤᱫᱽᱨᱟᱹ ᱫᱮᱠᱷᱟᱭ ᱛᱟᱢ ᱥᱮ ᱫᱚᱛᱚ᱾ ᱛᱚ ᱯᱷᱟᱭᱱᱟᱞᱤ ᱱᱩᱭ ᱠᱚᱲᱟ ᱜᱤᱫᱽᱨᱟᱹ ᱟᱵᱚᱭᱤᱡ ᱴᱤᱢ ᱢᱮᱴ ᱠᱤᱨᱤᱧ ᱠᱮᱫ ᱛᱟᱵᱚᱱᱟᱭ ᱫᱚᱛᱚ᱾ ᱛᱚ ᱵᱟᱝ ᱭᱟ, ᱜᱟᱹᱰᱤ ᱥᱳᱨᱩᱢ ᱫᱚ ᱵᱟᱝ, ᱦᱟᱱᱟ ᱦᱟᱸᱰᱮ ᱢᱮᱱᱟᱜᱼᱟ ᱵᱟᱡᱟᱨ ᱨᱮ᱾ ᱵᱟᱡᱟᱨ ᱠᱚ, ᱵᱟᱡᱟᱨ ᱪᱮ ᱮᱢ ᱵᱟᱡᱟᱨ ᱢᱮᱱᱟᱜ ᱟᱠᱟᱫ, ᱮᱢ ᱵᱟᱡᱟᱨ ᱨᱮ, ᱮᱢ ᱵᱟᱡᱟᱨ᱾ ᱦᱳᱭ, ᱪᱚᱞᱚ ᱵᱚᱞᱚ ᱦᱤᱡᱩᱜ ᱢᱮ, ᱧᱮᱞ ᱢᱮ, ᱠᱟᱪᱨᱟ ᱵᱷᱟᱭ, ᱵᱚᱞᱚ ᱦᱤᱡᱩᱜ ᱢᱮ᱾ ᱛᱚ ᱜᱟᱭᱥ, ᱧᱮᱞ ᱫᱟᱲᱮᱭᱟᱜ ᱠᱟᱱᱟ ᱯᱩᱨᱟᱹ ᱨᱚᱡᱚ ᱚᱯᱷᱟᱨ, ᱡᱟᱦᱟᱸ ᱯᱮ ᱦᱤᱡᱩᱜᱼᱟ ᱫᱟᱢ ᱥᱚᱠᱛᱚ, ᱠᱤᱱᱛᱩ ᱫᱚᱛᱚ ᱠᱷᱟᱥ ᱩᱪᱤᱛ᱾ ᱫᱟᱢ ᱜᱮᱭᱟ ᱡᱟᱹᱥᱛᱤ ᱜᱮ᱾ ᱛᱟᱡᱟ ᱢᱟᱞ ᱫᱚ᱾ ᱦᱮᱸ, ᱛᱟᱡᱟ ᱢᱟᱞ ᱠᱤᱱᱛᱩ ᱨᱮᱴ ᱰᱷᱮᱨ᱾ ᱛᱚ ᱜᱟᱭᱥ, ᱯᱩᱨᱟᱹ ᱰᱟᱭᱨᱮᱠᱴ ᱚᱱᱟ ᱮᱢ ᱵᱟᱡᱟᱨ ᱪᱟᱞᱟᱣ ᱦᱩᱭᱩᱜᱼᱟ ᱵᱷᱤᱛᱤᱨ᱾ ᱛᱚ ᱫᱮᱞᱟ ᱵᱚᱱ ᱪᱟᱞᱟᱣ ᱞᱮᱱ᱾ ᱜᱟᱭᱥ, ᱯᱩᱨᱟᱹ ᱥᱳᱨᱩᱢ ᱵᱷᱤᱛᱤᱨ ᱨᱮ ᱵᱚᱞᱚ ᱦᱩᱭ ᱟᱠᱟᱱᱟ᱾ ᱟᱨ ᱱᱚᱰᱮ ᱵᱟᱪᱷᱟ ᱞᱮ ᱪᱷᱩᱴᱟᱹᱣ ᱠᱟᱱᱟ, ᱡᱟᱦᱟᱸ ᱠᱤ ᱚᱱᱟ ᱨᱮᱱᱟᱜ ᱨᱮᱴ ᱫᱟᱢ ᱦᱩᱭᱩᱜ ᱠᱟᱱᱟ 250 ᱴᱟᱠᱟ, ᱱᱚᱣᱟ ᱨᱮᱱᱟᱜ ᱦᱩᱭᱩᱜ ᱠᱟᱱᱟ 550 ᱴᱟᱠᱟ᱾ ᱟᱨ ᱫᱮᱠᱷᱟ ᱡᱟᱣ, ᱯᱨᱤᱱᱴ ᱞᱟᱹᱜᱤᱫ ᱫᱚᱛᱚ ᱧᱮᱞᱚᱜ ᱢᱮᱥᱮ᱾ ᱦᱩᱭ, ᱯᱩᱸᱰᱟ ᱫᱚ ᱡᱚᱸᱫᱽᱨᱟ ᱟᱹᱰᱤ ᱞᱚᱜᱚᱱ᱾ ᱦᱟᱱᱛᱮ ᱪᱚᱞᱚ, ᱟᱵᱚᱱ ᱪᱚᱞᱚ᱾ ᱦᱮᱸ, ᱦᱟᱲᱟᱢ ᱦᱚᱲ᱾ ᱭᱟ, ᱦᱟᱱᱛᱮ ᱢᱮᱱᱟᱜᱼᱟ, ᱦᱟᱱᱛᱮ᱾ ᱚᱯᱷᱟᱨ ᱨᱮᱭᱟᱜ ᱢᱮᱱᱟᱜᱼᱟ, ᱱᱚᱜᱼᱚᱭ᱾ ᱢᱤᱫᱴᱤᱡ ᱤᱫᱤᱭᱟᱢ ᱟᱨ ᱢᱤᱫᱴᱤᱡ ᱚᱱᱠᱟᱱᱟᱜ ᱥᱚᱢᱟᱱ ᱵᱟᱞᱟ ᱧᱟᱢᱟᱢ ᱠᱷᱟᱱ ᱵᱟᱨᱭᱟ᱾ ᱛᱚ ᱜᱟᱭᱥ, ᱚᱸᱰᱮ ᱧᱮᱞ ᱵᱟᱲᱟ ᱠᱮᱫᱟ ᱟᱞᱮᱭᱟᱜ ᱥᱟᱢᱟᱱ ᱫᱚᱛᱚ ᱵᱟᱹᱪᱩᱜ ᱠᱟᱜ ᱛᱚ ᱚᱱᱟᱛᱮ ᱢᱟᱲᱟᱝ ᱥᱮᱫ ᱞᱮ ᱫᱟᱬᱟ ᱟᱹᱜᱩᱭᱮᱫᱼᱟ, ᱧᱮᱞ ᱟᱹᱜᱩᱭᱮᱫᱼᱟ ᱞᱮ᱾ ᱚᱱᱛᱮ ᱵᱟᱹᱪᱩᱜ ᱟᱹᱱᱤᱡ, ᱛᱚ ᱱᱟᱛᱮ ᱦᱤᱡᱩᱜ ᱯᱮ, ᱫᱮᱞᱟ᱾ ᱛᱚ ᱨᱤᱴᱟᱨᱱ ᱨᱮ ᱨᱩᱣᱟᱹᱲ ᱠᱟᱱᱟ᱾ ᱛᱚ ᱜᱟᱭᱥ, ᱦᱟᱱᱛᱮ ᱨᱮ ᱧᱮᱞ ᱵᱟᱲᱟᱭᱟᱞᱮ᱾ ᱛᱚ ᱵᱷᱤᱰᱤᱭᱳ ᱠᱚᱱᱴᱤᱱᱤᱭᱩ ᱛᱟᱦᱮᱸ ᱛᱟᱵᱚᱱ ᱯᱮ᱾ ᱛᱚ ᱜᱟᱭᱥ, ᱟᱨ ᱯᱷᱟᱭᱱᱟᱞᱤ ᱠᱤᱨᱤᱧ ᱵᱟᱲᱟ ᱠᱟᱛᱮᱫ ᱞᱮ ᱨᱮᱰᱤ, ᱠᱤᱨᱤᱧ ᱵᱟᱲᱟ ᱠᱟᱛᱮᱫ ᱞᱮ ᱨᱩᱣᱟᱹᱲ ᱠᱟᱱᱟ᱾ ᱟᱨ ᱱᱚᱜᱼᱚ ᱱᱚᱣᱟ ᱢᱤᱫᱴᱤᱡ ᱪᱟᱨᱡᱟᱨ ᱤᱧ ᱠᱤᱨᱤᱧ ᱠᱮᱜᱼᱟ ᱟᱨ ᱢᱤᱫᱴᱤᱡ ᱯᱷᱳᱱ ᱞᱟᱹᱜᱤᱫ ᱴᱟᱭᱤᱯ ᱵᱤ᱾ ᱟᱨ ᱪᱟᱞᱟᱜ ᱠᱟᱱᱟᱞᱮ ᱱᱟᱦᱟᱜ᱾ ᱟᱨ ᱟᱨ ᱦᱟᱸᱰᱮ V2 ᱵᱟᱡᱟᱨ ᱞᱮ ᱵᱚᱞᱚ ᱧᱚᱜᱚᱜᱼᱟ, ᱠᱟᱹᱴᱤᱡ ᱧᱮᱞ ᱵᱟᱲᱟ ᱧᱚᱜᱟᱞᱮ ᱫᱚᱛᱚ ᱯᱮᱱᱴ ᱠᱚ᱾ ᱟᱨ ᱦᱟᱱᱮ ᱛᱤᱱᱟᱹᱜ ᱜᱟᱱ ᱱᱩᱰᱤᱭᱟᱹ ᱭᱟ, ᱵᱚᱸᱜᱟ ᱱᱩᱰᱤᱭᱟᱹ᱾ ᱚᱠᱟ ᱨᱮᱱᱟᱜ ᱠᱚ ᱩᱨᱟᱹᱱᱟ ᱠᱟᱛᱨᱟ᱾ ᱛᱚ ᱜᱟᱭᱥ, ᱦᱟᱱᱮ ᱦᱟᱸᱰᱮ ᱦᱟᱱᱮ᱾ ᱦᱳᱭ ᱭᱟ, ᱯᱩᱭᱥᱟᱹ ᱵᱟᱝᱛᱮ᱾ ᱛᱚ ᱚᱸᱰᱮ V2 ᱵᱟᱡᱟᱨ ᱟᱨ ᱠᱟᱹᱴᱤᱡ ᱡᱚᱢ ᱵᱟᱲᱟ ᱧᱚᱜᱟᱞᱮ ᱱᱟᱦᱟᱜ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱯᱷᱟᱭᱱᱟᱞᱤ ᱜᱟᱭᱥ, ᱵᱚᱞᱚᱱ ᱠᱟᱱᱟᱞᱮ V2 ᱵᱟᱡᱟᱨ ᱛᱮ᱾ ᱵᱷᱤᱛᱤᱨ ᱨᱮᱱᱟᱜ ᱪᱮᱫ ᱠᱚ ᱛᱟᱦᱮᱸ ᱠᱚᱜᱼᱟ, ᱜᱮᱴ ᱧᱮᱞ ᱛᱟᱵᱚᱱ ᱯᱮ᱾ ᱠᱩᱱᱩ ᱞᱟᱹᱜᱤᱫ ᱨᱮ, ᱠᱩᱱᱩ ᱞᱟᱹᱜᱤᱫ᱾ ᱠᱩᱱᱩ, ᱡᱤᱱᱥ ᱥᱩᱴ ᱤᱫᱤᱭᱟᱢ ᱜᱟᱱᱚᱜᱼᱟ? ᱵᱟᱭ ᱜᱟᱱᱚᱜᱼᱟ? ᱟᱨ ᱱᱚᱰᱮ ᱫᱚ ᱡᱚᱛᱚ ᱢᱟᱨᱟᱝ ᱟᱜ ᱠᱟᱱᱟ᱾ ᱠᱤᱴ, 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 ᱠᱤᱴ᱾ ᱟᱨ ᱱᱚᱛᱮ ᱡᱚᱛᱚ ᱠᱩᱱᱩ ᱰᱷᱟᱹᱵᱩ ᱰᱷᱟᱹᱵᱩ ᱟᱫᱮ᱾ ᱵᱟᱝ ᱦᱩᱭᱩᱜᱼᱟ? ᱵᱟᱝ ᱦᱩᱭᱩᱜᱼᱟ? ᱪᱮᱱ ᱵᱟᱞᱟ ᱥᱚᱠᱛᱚ ᱢᱟᱨᱟᱝ ᱜᱮ ᱫᱚ᱾ ᱦᱟᱱᱛᱮ ᱵᱟᱲᱟ ᱧᱚᱜ ᱞᱮᱜᱮ ᱞᱮ᱾ ᱱᱚᱛᱮ ᱫᱚ ᱠᱩᱲᱤᱭᱟᱜ ᱜᱮ ᱡᱚᱛᱚ ᱢᱮᱱᱟᱜᱼᱟ᱾ ᱛᱚ ᱜᱟᱭᱥ, ᱟᱨ ᱪᱟᱠᱤ ᱱᱩᱱᱩᱭ ᱟᱞᱮ, ᱮᱭ ᱠᱩᱱᱩ ᱜᱚᱝᱠᱮ, ᱠᱚᱭ ᱧᱚᱜ ᱢᱮ, ᱨᱤᱭᱟᱠᱥᱚᱱ ᱴᱟ ᱮᱢ ᱧᱚᱜ ᱢᱮ᱾ ᱟᱨ ᱥᱟᱭᱠᱮᱞ ᱥᱴᱟᱨᱴ ᱨᱮᱱᱟᱜ ᱠᱟᱜᱚᱡᱽ ᱛᱮ ᱢᱟᱱᱮ ᱟᱫ ᱦᱚᱴᱚ ᱞᱟᱜᱼᱟᱭ᱾ ᱛᱚ ᱵᱟᱹᱲᱤᱭᱟᱹ ᱠᱚᱥᱴᱚ ᱛᱮᱞᱮ ᱧᱟᱢ ᱠᱮᱜᱼᱟ ᱱᱚᱜᱼᱚᱭ ᱛᱚᱨᱟ, ᱡᱟᱠᱤ ᱟᱫᱷᱟ ᱫᱷᱩᱲᱤ ᱧᱮᱞ ᱧᱟᱢᱚᱜ ᱠᱟᱱᱟ, ᱟᱫ ᱦᱚᱴᱚ ᱞᱟᱜᱼᱟᱭ᱾ ᱛᱚ ᱪᱤᱱᱛᱟᱹ ᱜᱮ ᱛᱟᱦᱮᱸ ᱞᱮᱱᱟ, ᱥᱟᱭᱠᱮᱞ ᱢᱤᱫᱴᱤᱡ ᱥᱴᱟᱨᱴ ᱞᱮ ᱵᱟᱹᱜᱤ ᱦᱚᱴᱚ ᱠᱟᱜᱼᱟ ᱥᱮ, ᱚᱱᱟ ᱠᱷᱟᱹᱛᱤᱨ᱾ ᱛᱚ ᱧᱟᱢ ᱜᱚᱫ ᱠᱟᱜᱼᱟ ᱞᱮ ᱯᱷᱟᱭᱱᱟᱞᱤ᱾ ᱛᱚ ᱱᱤᱛᱚᱜ ᱫᱚ ᱨᱩᱣᱟᱹᱲ ᱦᱩᱭᱩᱜ ᱠᱟᱱᱟ ᱚᱲᱟᱜ ᱥᱮᱫ ᱜᱮ᱾ ᱟᱨ ᱫᱟᱹᱲ ᱫᱟᱹᱲ ᱛᱮ ᱪᱟᱞᱟᱣ ᱞᱮᱱ ᱜᱤᱧ᱾ ᱛᱚ ᱜᱟᱭᱥ, ᱦᱟᱱᱟ ᱦᱟᱱᱛᱮ ᱠᱷᱚᱱ ᱜᱟᱭᱥ ᱨᱩᱣᱟᱹᱲ ᱠᱟᱱᱟᱞᱮ᱾ ᱯᱷᱟᱭᱱᱟᱞᱤ ᱜᱟᱭᱥ, ᱵᱟᱥ ᱨᱮ ᱫᱩᱲᱩᱵ ᱦᱩᱭ ᱠᱟᱱᱟ᱾ ᱟᱨ ᱵᱟᱹᱲᱤᱭᱟᱹ ᱠᱚᱥᱴᱚ ᱛᱮ ᱫᱟᱹᱲ ᱠᱟᱛᱮ᱾ ᱟᱨ ᱱᱤᱛᱚᱜ ᱫᱚ ᱪᱟᱞᱟᱣ ᱦᱩᱭᱩᱜ ᱠᱟᱱᱟ ᱡᱚᱜᱚᱛᱯᱩᱨ᱾ ᱫᱮᱞᱟ ᱵᱚᱱ ᱛᱚᱵᱮ᱾ ᱥᱳ ᱜᱟᱭᱥ, ᱱᱤᱛᱚᱜ ᱫᱚᱞᱮ ᱥᱮᱴᱮᱨ ᱦᱩᱭ ᱠᱟᱱᱟ ᱡᱚᱜᱚᱛᱯᱩᱨ᱾ ᱡᱚᱜᱚᱛᱯᱩᱨ ᱨᱮᱱᱟᱜ ᱟᱨᱟᱣᱩᱱᱰ ᱱᱚᱝᱠᱟ ᱵᱷᱤᱭᱩ ᱢᱮᱱᱟᱜ ᱟᱠᱟᱫᱟ᱾ ᱟᱞᱮ ᱞᱮ ᱞᱟᱹᱭᱟ ᱠᱩᱱᱩ ᱫᱚ ᱡᱟᱹᱯᱤᱫ ᱠᱮᱜᱼᱟ ᱱᱟ᱾ ᱪᱚ ᱱᱤᱛᱚᱜ ᱫᱚ ᱭᱟ, ᱚᱠᱟ ᱞᱮᱠᱟᱛᱮ ᱡᱷᱤᱡᱮ? ᱮ, ᱥᱤᱛᱩᱝ ᱠᱟᱱᱟ᱾ ᱮᱥᱤ ᱛᱮᱢ ᱦᱤᱡᱩᱜ ᱢᱮ, ᱱᱚᱝᱠᱟ ᱜᱮ ᱥᱤᱛᱩᱝ ᱵᱩᱡᱷᱟᱹᱜᱼᱟ᱾ ᱦᱳᱭ᱾ ᱮ, ᱥᱟᱭᱠᱮᱞ ᱟᱹᱜᱩᱭ ᱢᱮ᱾ ᱮ, ᱟᱹᱜᱩᱭ ᱢᱮ ᱞᱚᱜᱚᱱ᱾ ᱤᱧ ᱛᱷᱟᱱᱟ ᱞᱮ ᱤᱫᱤ ᱦᱚᱴᱚ ᱠᱟᱢᱟ᱾ ᱥᱟᱭᱠᱮᱞ ᱛᱮᱦᱮᱧ ᱵᱟᱯᱮ ᱮᱢᱟᱢᱟ, ᱡᱟ᱾ ᱡᱚᱸᱰᱨᱟ ᱟᱠᱟᱢ ᱪᱮᱫᱟᱜ ᱟᱠᱚᱣᱟᱜ? ᱡᱟ, ᱥᱟᱭᱠᱮᱞ ᱵᱟᱠᱚ ᱮᱢᱟᱢᱟ᱾ ᱢᱟᱞᱮ ᱦᱚᱲ ᱦᱚᱸ ᱵᱟᱭ ᱦᱟᱸᱰᱮ ᱠᱷᱚᱡ ᱟᱹᱜᱩ ᱛᱚᱨᱟ ᱠᱟᱜ ᱢᱟᱱᱮ ᱵᱚᱥ ᱦᱮᱡ ᱮᱱ ᱠᱷᱟᱱ ᱟᱹᱲᱩ ᱵᱚᱥ᱾ ᱟᱪᱪᱷᱟ, ᱦᱟᱸᱰᱮ ᱧᱮᱞ ᱤᱧ ᱪᱮᱫ᱾ ᱫᱤᱞ ᱠᱚ᱾ ᱦᱚᱸ, ᱚᱸᱰᱮ᱾ ᱥᱟᱭᱠᱮᱞ ᱛᱮ᱾ ᱛᱚ ᱜᱟᱭᱥ, ᱱᱤᱛᱚᱜ ᱞᱮ ᱥᱮᱴᱮᱨ ᱠᱟᱱᱟ ᱡᱟᱠᱤ ᱢᱤᱫᱴᱤᱡ ᱠᱮᱠ ᱫᱚᱠᱟᱱ᱾ ᱠᱮᱠ ᱫᱚᱠᱟᱱ ᱨᱮ ᱠᱤᱨᱤᱧ ᱦᱩᱭ ᱠᱤᱧ ᱤᱧ ᱫᱚ ᱠᱮᱠ᱾ ᱟᱨ ᱱᱚᱰᱮ ᱟᱞᱮ ᱨᱮᱱ ᱠᱚᱲᱟ ᱠᱚ ᱡᱚᱢᱮᱫ ᱛᱟᱞᱮᱭᱟ ᱠᱮᱠ ᱠᱚ, ᱟᱹᱰᱤ ᱠᱷᱚᱠ ᱠᱷᱚᱠ ᱠᱚ ᱡᱚᱢᱮᱜᱼᱟ᱾ ᱛᱚ ᱜᱟᱭᱥ, ᱱᱚᱰᱮ ᱡᱚᱢ ᱵᱟᱲᱟ ᱠᱟᱛᱮ ᱱᱟᱜ ᱠᱮᱠ ᱠᱚ, ᱛᱚ ᱤᱧ ᱫᱚ ᱱᱟᱜ ᱵᱟᱹᱧ ᱡᱚᱢᱮᱜᱼᱟ᱾ ᱟᱨ ᱤᱧ ᱫᱚ ᱯᱷᱟᱭᱱᱟᱞᱤ ᱜᱟᱭᱥ, ᱠᱤᱨᱤᱧ ᱵᱟᱲᱟ ᱦᱩᱭᱱᱟ ᱠᱮᱠ ᱯᱮᱠ ᱠᱚ᱾ ᱟᱨ ᱱᱤᱛᱚᱜ ᱫᱚ ᱯᱷᱟᱭᱱᱟᱞᱤ ᱚᱲᱟᱜ ᱛᱮ ᱪᱟᱞᱟᱣ ᱦᱩᱭᱩᱜᱼᱟ᱾ ᱟᱨ ᱱᱚᱰᱮ ᱱᱟᱜ ᱯᱷᱮᱨᱟᱯᱷᱮᱨᱤ ᱧᱚᱜᱮᱜᱼᱟ ᱠᱚ, ᱵᱟᱰᱟᱭ ᱫᱟᱲᱮᱭᱟᱜ ᱠᱟᱱᱟ ᱯᱮ ᱯᱩᱭᱥᱟᱹ ᱠᱚ ᱱᱟᱜ᱾ ᱛᱚ ᱱᱤᱛᱚᱜ ᱫᱚ ᱯᱷᱟᱭᱱᱟᱞᱤ ᱦᱚᱭ ᱫᱟᱜ ᱠᱚ ᱦᱟᱱᱟ ᱦᱟᱱᱛᱮ ᱠᱷᱚᱡ ᱨᱤᱢᱤᱞᱮ ᱟᱹᱜᱩ ᱠᱮᱫ ᱛᱟᱵᱚᱱᱟ᱾ ᱟᱨ ᱱᱚᱰᱮ ᱜᱮ ᱱᱟᱜ ᱵᱞᱚᱜ ᱫᱚᱧ ᱢᱩᱪᱟᱹᱫᱮᱫ ᱛᱟᱵᱚᱱᱟ᱾ ᱡᱩᱫᱤ ᱵᱞᱚᱜ ᱱᱟᱥᱮᱱᱟᱜ ᱯᱮ ᱠᱩᱥᱤᱭᱟᱜᱼᱟ ᱛᱚ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱱᱚᱰᱮ ᱜᱮ ᱵᱞᱚᱜ ᱫᱚ ᱢᱩᱪᱟᱹᱫ ᱠᱮᱫᱟᱹᱧ᱾ ᱢᱟ ᱛᱚᱵᱮ ᱤᱧ ᱯᱟᱦᱴᱟ ᱠᱷᱚᱱ ᱡᱚᱦᱟᱨ ᱜᱮ᱾